ᱱᱚᱣᱟ ᱚᱠᱛᱮ ᱨᱮ ᱟᱨᱚ ᱫᱚᱥᱟᱨ ᱜᱟᱨᱛᱮ ᱟᱵᱚᱨᱮᱱ ᱯᱨᱚᱵᱷᱩ ᱡᱤᱥᱩ ᱢᱟᱹᱥᱤ ᱥᱮᱨᱢᱟ ᱨᱮ ᱢᱮᱱᱟᱭ, ᱩᱱᱤ ᱥᱟᱨᱦᱟᱣᱤᱧ ᱮᱢᱟᱭ ᱠᱟᱱᱟ᱾ ᱮᱱᱛᱮ ᱱᱤᱛ ᱫᱷᱟᱹᱵᱤᱡ ᱤᱧ ᱡᱤᱣᱮᱫ ᱮ ᱫᱚᱦᱚ ᱠᱤᱫᱤᱧ ᱧᱩᱛᱩᱢ ᱛᱮ, ᱱᱤᱛ ᱫᱷᱟᱹᱵᱤᱡ ᱤᱧ ᱢᱚᱡᱽ ᱦᱚᱲᱢᱚ ᱦᱟᱹᱴᱤᱧ ᱟᱱᱛᱮ ᱫᱚᱦᱚ ᱠᱤᱫᱤᱧ ᱧᱩᱛᱩᱢ ᱛᱮ, ᱟᱨ ᱚᱱᱠᱟᱛᱮ ᱤᱥᱚᱨᱟᱜ ᱠᱟᱛᱷᱟ ᱠᱚᱧ ᱯᱨᱚᱪᱟᱨ ᱫᱟᱲᱮᱭᱟᱜ ᱠᱟᱱᱟ ᱟᱨ ᱤᱥᱚᱨᱟᱜ ᱱᱚᱣᱟ ᱤᱭᱩᱴᱩᱵᱽ ᱥᱳᱥᱟᱞ ᱢᱤᱰᱤᱭᱟ ᱨᱮᱧ ᱢᱤᱱᱤᱥᱴᱨᱤ ᱫᱟᱲᱮᱭᱟᱜ ᱠᱟᱱᱟ᱾ ᱚᱱᱠᱟᱛᱮ ᱡᱮᱢᱚᱱ ᱤᱥᱚᱨ ᱨᱮᱱ ᱦᱚᱲ ᱛᱤᱱᱟᱹᱜ ᱫᱷᱟᱹᱨᱛᱤ ᱨᱮᱠᱚ ᱧᱩᱨᱦᱟᱹᱣ ᱠᱟᱱ, ᱛᱤᱱᱟᱹᱜ ᱠᱟᱹᱭ ᱫᱷᱟᱹᱨᱛᱤ ᱨᱮᱠᱚ ᱟᱫ ᱠᱟᱱ, ᱛᱤᱱᱟᱹᱜ ᱱᱚᱣᱟ ᱠᱟᱹᱭ ᱞᱚᱥᱚᱫ ᱨᱮᱠᱚ ᱛᱷᱟᱹᱞᱤ ᱠᱟᱱ, ᱛᱤᱱᱟᱹᱜ ᱱᱚᱣᱟ ᱠᱟᱹᱭ ᱡᱷᱟᱹᱞᱤ ᱨᱮᱠᱚ ᱡᱷᱟᱹᱞᱤ ᱠᱟᱱ, ᱩᱱᱠᱩ ᱦᱚᱲ ᱡᱮᱢᱚᱱ ᱤᱥᱚᱨᱟᱜ ᱠᱟᱛᱷᱟ ᱱᱚᱣᱟ ᱤᱭᱩᱴᱩᱵᱽ ᱥᱳᱥᱟᱞ ᱢᱤᱰᱤᱭᱟ ᱨᱮ ᱟᱸᱡᱚᱢ ᱥᱮᱫ ᱛᱮ ᱡᱮᱢᱚᱱ ᱩᱱᱠᱩᱣᱟᱜ ᱢᱚᱱ ᱠᱚ ᱵᱚᱫᱚᱞ ᱟᱨ ᱢᱚᱱ ᱠᱚ ᱯᱷᱮᱨᱟᱣ ᱟᱨ ᱚᱱᱠᱟ ᱡᱤᱥᱩ ᱢᱟᱹᱥᱤ ᱴᱷᱮᱱ ᱠᱚ ᱦᱤᱡᱩᱜᱼᱟ ᱟᱨ ᱚᱱᱠᱟᱛᱮ ᱵᱟᱧᱪᱟᱣ ᱠᱚ ᱧᱟᱢ᱾ ᱛᱚ ᱱᱚᱣᱟ ᱫᱤᱱ ᱚᱠᱛᱮ ᱵᱚᱱ ᱵᱟᱰᱟᱭ ᱜᱮᱭᱟ ᱡᱮ ᱱᱚᱣᱟ ᱯᱟᱨᱚᱢᱮᱱ ᱫᱤᱱ ᱠᱚᱨᱮ ᱠᱟᱥᱛᱟᱣ ᱵᱤᱥᱚᱭ ᱵᱚᱱ ᱪᱮᱫ ᱫᱟ ᱟᱨ ᱵᱚᱱ ᱪᱮᱫ ᱠᱮᱫᱟ, ᱯᱟᱹᱦᱤᱞ ᱯᱚᱭᱮᱱᱴ ᱵᱚᱱ ᱪᱮᱫ ᱠᱮᱫᱟ ᱡᱮ ᱠᱟᱥᱛᱟᱣ ᱥᱮᱫ ᱛᱮ ᱡᱮ ᱟᱵᱚ ᱵᱚᱱ ᱠᱟᱥᱛᱟᱣ ᱞᱮᱠᱷᱟᱱ ᱡᱤᱥᱩ ᱢᱟᱹᱥᱤ ᱫᱚ ᱟᱵᱚᱣᱟᱜ ᱠᱟᱹᱭ ᱠᱚᱭ ᱤᱠᱟᱹᱭ ᱛᱟᱵᱚᱱᱟ᱾ ᱟᱨ ᱠᱟᱹᱭ ᱠᱚᱭ ᱤᱠᱟᱹ ᱞᱮᱠᱷᱟᱡ ᱟᱵᱚ ᱫᱚ ᱥᱮᱨᱢᱟ ᱨᱟᱡᱽ ᱧᱟᱢ ᱞᱮᱠ ᱠᱟᱱᱟ ᱵᱚᱱ᱾ ᱟᱨ ᱠᱟᱹᱭ ᱠᱚᱭ ᱤᱠᱟᱹ ᱞᱮᱠᱷᱟᱡ ᱟᱵᱚ ᱫᱚ ᱡᱤᱥᱩ ᱢᱟᱹᱥᱤ ᱥᱚᱸᱜᱮ ᱵᱚᱱ ᱛᱟᱲᱟᱢ ᱫᱟᱲᱮᱭᱟᱜ ᱠᱟᱱᱟ᱾ ᱡᱤᱥᱩ ᱢᱟᱹᱥᱤ ᱥᱚᱸᱜᱮ ᱟᱵᱚ ᱵᱟᱧᱪᱟᱣ ᱵᱚᱱ ᱛᱟᱦᱮᱸ ᱫᱟᱲᱮᱭᱟᱜᱼᱟ᱾ ᱥᱮ ᱡᱤᱥᱩ ᱢᱟᱹᱥᱤ ᱥᱚᱸᱜᱮ ᱟᱵᱚ ᱡᱟᱣᱜᱮ ᱫᱷᱟᱹᱨᱛᱤ ᱨᱮ ᱡᱟᱦᱟᱱᱟᱜ ᱵᱚᱱ ᱪᱤᱠᱟᱹᱭ, ᱛᱚ ᱡᱤᱥᱩ ᱢᱟᱹᱥᱤ ᱟᱵᱚ ᱥᱚᱸᱜᱮ ᱡᱟᱣᱜᱮ ᱛᱟᱦᱮᱱᱟ᱾ ᱛᱚ ᱛᱤᱦᱤᱧ ᱫᱚᱥᱟᱨ ᱯᱚᱭᱮᱱᱴ ᱫᱚ ᱪᱮᱫᱟᱜ ᱵᱚᱱ ᱠᱟᱥᱛᱟᱣᱟ? ᱮᱱᱛᱮ ᱟᱵᱚᱣᱟᱜ ᱠᱟᱥᱛᱟᱣ ᱥᱮᱫ ᱛᱮ ᱟᱵᱚ ᱫᱚ ᱱᱤᱫᱷᱟᱹᱱ ᱢᱚᱱᱮ ᱵᱮᱱᱟᱣ ᱵᱚᱱᱟ, ᱟᱵᱚ ᱫᱚ ᱱᱤᱫᱷᱟᱹᱱ ᱢᱚᱱᱮ ᱦᱩᱭ ᱦᱚᱪᱚ ᱵᱚᱱᱟ᱾ ᱛᱤᱦᱤᱧ ᱵᱟᱭᱵᱮᱞ ᱨᱮ ᱯᱨᱚᱵᱷᱩ ᱡᱤᱥᱩ ᱢᱟᱹᱥᱤ ᱢᱟᱱᱣᱟ ᱠᱚᱭ ᱢᱮᱛᱟ ᱵᱚᱱ ᱠᱟᱱᱟ ᱡᱮ ᱟᱵᱚ ᱫᱚ ᱱᱤᱫᱷᱟᱹᱱ ᱢᱚᱱ ᱠᱚ ᱦᱩᱭᱩᱜ ᱡᱟᱹᱨᱩᱲ ᱛᱟᱵᱚᱱᱟ᱾ ᱟᱵᱚ ᱫᱚ ᱱᱤᱫᱷᱟᱹᱱ ᱢᱚᱱ ᱠᱚ ᱦᱩᱭᱩᱜ ᱛᱟᱵᱚᱱᱟ᱾ ᱪᱮᱫ ᱞᱮᱠᱟ ᱱᱤᱫᱷᱟᱹᱱ ᱢᱚᱱ, ᱚᱱᱟ ᱵᱤᱥᱚᱭ ᱛᱮ ᱚᱱᱟ ᱥᱚᱥᱛᱚᱨ ᱯᱩᱛᱷᱤ ᱠᱚᱵᱚᱱ ᱧᱮᱞᱟ ᱟᱨ ᱵᱚᱱ ᱯᱟᱲᱦᱟᱣᱟ ᱡᱮ ᱱᱤᱫᱷᱟᱹᱱ ᱢᱚᱱ ᱫᱚ ᱪᱮᱫ ᱠᱟᱱᱟ ᱢᱮᱱᱛᱮ, ᱡᱮ ᱪᱮᱫ ᱞᱮᱠᱟᱱ ᱦᱚᱲ ᱫᱚ ᱱᱤᱫᱷᱟᱹᱱ ᱢᱚᱱᱟᱱ ᱠᱟᱱᱟ ᱠᱚ, ᱥᱮ ᱪᱮᱫ ᱞᱮᱠᱟᱱ ᱦᱚᱲ ᱫᱚ ᱱᱤᱫᱷᱟᱹᱱ ᱢᱚᱱ ᱛᱮᱠᱚ ᱛᱟᱲᱟᱢ ᱫᱟ, ᱚᱱᱟ ᱵᱤᱥᱚᱭ ᱛᱮᱵᱚᱱ ᱧᱮᱞᱟ᱾ ᱥᱮ ᱡᱤᱥᱩ ᱢᱟᱹᱥᱤ ᱫᱚ ᱪᱮᱫ ᱞᱮᱠᱟ ᱱᱤᱫᱷᱟᱹᱱ ᱢᱚᱱ ᱛᱮ ᱛᱟᱲᱟᱢᱮᱫ ᱛᱟᱦᱮᱱᱟ, ᱚᱱᱟ ᱵᱤᱥᱚᱭ ᱛᱮᱵᱚᱱ ᱧᱮᱞᱟ᱾ ᱥᱮ ᱪᱮᱫ ᱞᱮᱠᱟ ᱱᱤᱫᱷᱟᱹᱱ ᱢᱚᱱ ᱛᱮ ᱫᱷᱟᱹᱨᱛᱤ ᱨᱮ ᱛᱟᱦᱮᱱ ᱵᱷᱳᱨ ᱩᱱᱤ ᱫᱚ ᱦᱚᱲ ᱠᱚ ᱥᱚᱸᱜᱮ ᱜᱟᱯᱟᱞ ᱢᱟᱨᱟᱜ ᱠᱟᱱ ᱛᱟᱦᱮᱱᱟ, ᱥᱮ ᱦᱚᱲ ᱠᱚ ᱥᱚᱸᱜᱮ ᱨᱚᱲ ᱞᱟᱸᱫᱟᱭᱮᱫ ᱠᱟᱱ ᱛᱟᱦᱮᱱᱟ, ᱥᱮ ᱦᱚᱲ ᱠᱚ ᱥᱚᱸᱜᱮ ᱛᱟᱦᱮᱱ ᱠᱟᱱ ᱛᱟᱦᱮᱱᱟ, ᱦᱚᱲ ᱠᱚ ᱥᱚᱸᱜᱮ ᱠᱟᱹᱢᱤᱭᱮᱫ ᱛᱟᱦᱮᱱᱟ᱾ ᱚᱠᱟ ᱞᱮᱠᱟ ᱱᱤᱫᱷᱟᱹᱱ ᱢᱚᱱ ᱛᱮ? ᱟᱨ ᱛᱤᱦᱤᱧ ᱟᱵᱚ ᱠᱷᱨᱤᱥᱴᱟᱱ ᱠᱟᱱ ᱵᱚᱱ, ᱛᱤᱦᱤᱧ ᱟᱵᱚ ᱡᱤᱥᱩ ᱢᱟᱹᱥᱤ ᱨᱮᱱ ᱯᱟᱸᱡᱟᱭᱮᱫ ᱠᱟᱱ ᱵᱚᱱ, ᱥᱮ ᱡᱤᱥᱩ ᱢᱟᱹᱥᱤ ᱨᱮᱱ ᱵᱷᱤᱰᱤ ᱞᱮᱠᱟ ᱠᱟᱱ ᱵᱚᱱ, ᱟᱨ ᱡᱤᱥᱩ ᱢᱟᱹᱥᱤ ᱫᱚ ᱟᱵᱚᱨᱮᱱ ᱢᱤᱫᱴᱮᱡ ᱟᱹᱭᱩᱨᱤᱡ ᱠᱟᱱᱟᱭ ᱢᱮᱱᱛᱮ᱾ ᱛᱚ ᱟᱵᱚ ᱵᱚᱱ ᱵᱟᱰᱟᱭ ᱜᱮᱭᱟ ᱡᱮ ᱠᱷᱨᱤᱥᱴᱟᱱ ᱠᱟᱱᱟ ᱵᱚᱱ, ᱢᱮᱱᱠᱷᱟᱱ ᱚᱠᱟ ᱞᱮᱠᱟᱱ ᱠᱷᱨᱤᱥᱴᱟᱱ ᱠᱟᱱᱟ ᱵᱚᱱ? ᱛᱮᱦᱮᱧ ᱡᱤᱥᱩ ᱢᱟᱹᱥᱤ ᱟᱵᱚ ᱥᱚᱥᱛᱚᱨ ᱯᱩᱛᱷᱤ ᱵᱟᱭᱵᱮᱞ ᱨᱮ ᱢᱮᱛᱟ ᱵᱚᱱ ᱠᱟᱱᱟ ᱡᱮ ᱟᱯᱮ ᱠᱷᱨᱤᱥᱴᱟᱱ ᱠᱚᱫᱚ ᱱᱤᱫᱷᱟᱹᱱ ᱢᱚᱱ ᱛᱮ ᱛᱟᱲᱟᱢ ᱯᱮ, ᱱᱤᱫᱷᱟᱹᱱ ᱢᱚᱱ ᱛᱮ ᱫᱷᱟᱹᱨᱛᱤ ᱨᱮ ᱴᱩᱸᱰᱟᱹᱝ ᱯᱮ, ᱱᱤᱫᱷᱟᱹᱱ ᱢᱚᱱ ᱛᱮ ᱨᱚᱲ ᱞᱟᱸᱫᱟᱭ ᱯᱮ, ᱱᱤᱫᱷᱟᱹᱱ ᱢᱚᱱ ᱛᱮ ᱜᱟᱯᱟᱞᱢᱟᱨᱟᱣ ᱯᱮ, ᱟᱨ ᱱᱤᱫᱷᱟᱹᱱ ᱢᱚᱱ ᱛᱮ ᱦᱚᱲ ᱠᱚ ᱥᱚᱸᱜᱮ ᱛᱟᱦᱮᱱ ᱯᱮ᱾ ᱢᱮᱱᱠᱷᱟᱱ ᱫᱷᱟᱹᱨᱛᱤ ᱨᱮᱱ ᱢᱟᱱᱣᱟ ᱫᱚ ᱫᱩᱠ ᱨᱮᱭᱟᱜ ᱠᱟᱛᱷᱟ, ᱥᱚᱥᱛᱚᱨ ᱯᱩᱛᱷᱤ ᱨᱮ ᱵᱟᱠᱚ ᱫᱷᱮᱭᱟᱱᱟᱜ ᱠᱟᱱᱟ, ᱥᱚᱥᱛᱚᱨ ᱯᱩᱛᱷᱤ ᱵᱟᱠᱚ ᱡᱚᱴᱮᱫ ᱫᱟ, ᱵᱟᱭᱵᱮᱞ ᱯᱩᱛᱷᱤ ᱵᱟᱠᱚ ᱯᱟᱲᱦᱟᱣ ᱫᱟ, ᱟᱨ ᱚᱱᱟ ᱤᱭᱟᱹ ᱛᱮᱜᱮ ᱫᱷᱟᱹᱨᱛᱤ ᱨᱮᱱ ᱢᱟᱱᱣᱟ ᱫᱚ ᱱᱤᱫᱷᱟᱹᱱ ᱨᱮᱭᱟᱜ ᱢᱟᱱᱮ ᱵᱟᱠᱚ ᱵᱩᱡᱷᱟᱹᱣ ᱫᱟ, ᱟᱨ ᱱᱤᱫᱷᱟᱹᱱ ᱢᱚᱱ ᱨᱮᱭᱟᱜ ᱢᱚᱛᱞᱚᱵ ᱫᱚ ᱚᱱᱟ ᱵᱟᱠᱚ ᱵᱩᱡᱷᱟᱹᱣ ᱠᱟᱜᱼᱟ᱾ ᱛᱤᱱᱟᱹᱜ ᱱᱚᱣᱟ ᱤᱭᱩᱴᱩᱵᱽ ᱥᱳᱥᱟᱞ ᱢᱤᱰᱤᱭᱟ ᱨᱮ ᱛᱤᱱᱟᱹᱜ ᱦᱚᱲ ᱯᱮ ᱟᱸᱡᱚᱢᱮᱫ ᱠᱟᱱ ᱤᱥᱚᱨᱟᱜ ᱠᱟᱛᱷᱟ ᱤᱧ ᱥᱮᱫ ᱠᱷᱚᱱ, ᱤᱥᱚᱨᱟᱜ ᱫᱟᱭᱟ ᱫᱩᱞᱟᱹᱲ ᱠᱟᱛᱷᱟ, ᱤᱥᱚᱨᱟᱜ ᱵᱟᱧᱪᱟᱣ ᱠᱟᱛᱷᱟ, ᱚᱠᱟ ᱠᱟᱛᱷᱟᱢ ᱟᱸᱡᱚᱢ ᱞᱮᱠᱷᱟᱱ, ᱚᱠᱟ ᱠᱟᱛᱷᱟᱢ ᱥᱮᱱᱟ ᱞᱮᱠᱷᱟᱱ, ᱚᱱᱟ ᱠᱟᱛᱷᱟ ᱥᱮᱫ ᱛᱮ ᱟᱢ ᱫᱷᱟᱹᱨᱛᱤ ᱨᱮ ᱠᱷᱩᱥᱤ ᱨᱟᱹᱥᱠᱟᱹ ᱫᱚᱦᱚ ᱢᱮᱭᱟ, ᱟᱢ ᱫᱷᱟᱹᱨᱛᱤ ᱨᱮ ᱵᱟᱧᱪᱟᱣ ᱮ ᱫᱚᱦᱚ ᱢᱮᱭᱟ, ᱟᱨ ᱫᱷᱟᱹᱨᱛᱤ ᱨᱮ ᱟᱢ ᱢᱚᱡᱽ ᱦᱚᱲᱮ ᱵᱮᱱᱟᱣ ᱢᱮᱭᱟ, ᱫᱷᱟᱹᱨᱛᱤ ᱨᱮ ᱟᱢ ᱦᱚᱲ ᱠᱚ ᱵᱟᱹᱥᱩ ᱛᱟᱢ ᱠᱟᱱ ᱚᱱᱠᱟᱱ ᱦᱚᱲᱮ ᱵᱮᱱᱟᱣ ᱢᱮᱭᱟ, ᱟᱨ ᱥᱮᱨᱢᱟ ᱨᱟᱡᱽ ᱮ ᱤᱫᱤ ᱢᱮᱭᱟ᱾ ᱚᱱᱟ ᱠᱟᱛᱷᱟ ᱥᱮᱫ ᱛᱮ ᱛᱮᱦᱮᱧ ᱟᱵᱚ ᱯᱨᱚᱵᱷᱩ ᱡᱤᱥᱩ ᱢᱟᱹᱥᱤ ᱢᱮᱛᱟ ᱵᱚᱱ ᱠᱟᱱᱟ ᱡᱮ ᱟᱵᱚ ᱚᱠᱟ ᱞᱮᱠᱟᱱ ᱱᱤᱫᱷᱟᱹᱱ ᱢᱚᱱ ᱛᱟᱦᱮᱱ ᱡᱟᱹᱨᱩᱲ ᱛᱟᱵᱚᱱᱟ, ᱚᱠᱟ ᱞᱮᱠᱟᱱ ᱢᱚᱱ ᱛᱟᱦᱮᱱ ᱡᱟᱹᱨᱩᱲ ᱛᱟᱵᱚᱱᱟ᱾ ᱱᱚᱰᱮ ᱯᱨᱚᱵᱷᱩ ᱡᱤᱥᱩ ᱢᱟᱹᱥᱤ ᱟᱵᱚ ᱱᱤᱫᱷᱟᱹᱱ ᱢᱚᱱ ᱵᱤᱥᱚᱭ ᱢᱮᱱᱫᱟ᱾ ᱥᱚᱥᱛᱚᱨ ᱯᱩᱛᱷᱤ ᱨᱮᱵᱚᱱ ᱧᱮᱞᱟ, ᱡᱟᱠᱚᱵ ᱯᱩᱛᱷᱤ ᱵᱚᱱ ᱧᱮᱞ ᱞᱮᱠᱷᱟᱡ, ᱡᱟᱠᱚᱵ ᱪᱤᱴᱷᱤ 4 ᱨᱮᱭᱟᱜ 6 ᱨᱮ ᱱᱚᱰᱮ ᱢᱮᱱᱫᱟ, ᱢᱮᱱᱠᱷᱟᱱ ᱟᱨ ᱛᱮᱫ ᱜᱮ ᱵᱟᱹᱲᱛᱤ ᱫᱟᱭᱟ ᱮᱢᱚᱜ ᱠᱟᱱᱟ, ᱚᱱᱟ ᱤᱭᱟᱹᱛᱮ ᱥᱚᱥᱛᱚᱨ ᱫᱚᱭ ᱢᱮᱱᱮᱫᱟ᱾ ᱛᱮᱦᱮᱧ ᱟᱵᱚ ᱢᱟᱱᱣᱟ ᱵᱟᱵᱚᱱ ᱵᱟᱲᱟᱭᱟ ᱡᱮ ᱚᱠᱚᱭ ᱢᱮᱱᱫᱟ, ᱥᱚᱥᱛᱚᱨ ᱮ ᱢᱮᱱᱫᱟ ᱟᱵᱚ ᱱᱤᱫᱷᱟᱹᱱ ᱢᱚᱱ ᱛᱮ ᱛᱟᱲᱟᱢ ᱦᱩᱭᱩᱜ ᱛᱟᱵᱚᱱᱟ᱾ ᱛᱤᱱᱟᱹᱜ ᱵᱚᱱ ᱧᱩᱢᱩᱜ, ᱛᱤᱱᱟᱹᱜ ᱟᱵᱚ ᱵᱚᱱ ᱢᱮᱱᱟᱜᱚᱜ ᱠᱟᱱ ᱡᱮ ᱟᱵᱚ ᱠᱷᱨᱤᱥᱴᱟᱱ ᱠᱟᱱᱟ ᱵᱚᱱ, ᱡᱮ ᱟᱵᱚ ᱡᱤᱥᱩ ᱢᱟᱹᱥᱤ ᱵᱚᱱ ᱯᱟᱸᱡᱟᱭᱮᱫᱮᱭᱟ, ᱡᱮ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱᱟ, ᱡᱤᱥᱩ ᱢᱟᱹᱥᱤ ᱨᱮᱵᱚᱱ ᱵᱷᱚᱨᱥᱟᱜ ᱠᱟᱱᱟ, ᱡᱤᱥᱩ ᱢᱟᱹᱥᱤ ᱵᱚᱱ ᱫᱮᱣᱟ ᱥᱮᱣᱟᱭ ᱠᱟᱱᱟ, ᱟᱨ ᱡᱩᱫᱤ ᱟᱵᱚ ᱛᱮᱦᱮᱧ ᱱᱤᱫᱷᱟᱹᱱ ᱢᱚᱱ ᱵᱟᱹᱱᱩᱜ ᱛᱟᱵᱚᱱ ᱠᱷᱟᱡ, ᱟᱵᱚ ᱫᱚ ᱮᱲᱮ ᱠᱷᱨᱤᱥᱴᱟᱱ ᱠᱟᱱᱟ ᱵᱚᱱ᱾ ᱮᱲᱮ ᱠᱷᱨᱤᱥᱴᱟᱱ ᱢᱚᱛᱞᱚᱵ ᱯᱟᱹᱥᱤᱨᱟ ᱠᱷᱨᱤᱥᱴᱟᱱ, ᱟᱨ ᱯᱟᱹᱥᱤᱨᱟ ᱠᱷᱨᱤᱥᱴᱟᱱ ᱞᱟᱹᱜᱤᱫ ᱫᱚ ᱥᱮᱨᱢᱟ ᱨᱟᱡᱽ ᱵᱟᱹᱱᱩᱜᱼᱟ᱾ ᱱᱚᱰᱮ ᱢᱮᱱᱫᱟ, ᱤᱥᱚᱨ ᱴᱷᱮᱱ ᱥᱩᱨᱩᱜ ᱯᱮ ᱟᱨ ᱩᱱᱤ ᱫᱚ ᱟᱯᱮ ᱴᱷᱮᱱᱮ ᱥᱩᱨᱩᱜᱼᱟ᱾ ᱛᱤ ᱥᱟᱯᱷᱟᱭ ᱛᱟᱯᱮ, ᱮ ᱠᱟᱹᱭ ᱠᱚ, ᱟᱨ ᱚᱱᱛᱚᱨ ᱱᱟᱯᱟᱭ ᱛᱟᱯᱮ, ᱮ ᱵᱟᱨ ᱢᱚᱱᱟᱱ ᱠᱚ᱾ ᱵᱷᱟᱵᱽᱱᱟᱜ ᱯᱮ ᱟᱨ ᱦᱟᱭ ᱦᱟᱭᱚᱜ ᱯᱮ ᱟᱨ ᱨᱟᱜ ᱡᱚᱝ ᱯᱮ, ᱟᱯᱮᱭᱟᱜ ᱞᱟᱸᱫᱟ ᱫᱚ ᱦᱟᱭ ᱦᱟᱭᱚᱜᱼᱟ ᱛᱮ ᱯᱷᱮᱨᱟᱜ ᱢᱟ, ᱟᱨ ᱟᱯᱮᱭᱟᱜ ᱨᱟᱹᱥᱠᱟᱹ ᱫᱚ ᱢᱩᱞᱤᱱ ᱛᱮᱜᱮ᱾ 10 ᱨᱮ ᱢᱮᱱᱫᱟ, ᱯᱨᱚᱵᱷᱩ ᱥᱟᱢᱟᱝ ᱨᱮ ᱱᱤᱫᱷᱟᱹᱱᱚᱜ ᱯᱮ ᱠᱷᱟᱱ ᱩᱱᱤ ᱜᱮᱭᱮ ᱩᱥᱩᱞ ᱯᱮᱭᱟ᱾ ᱛᱤᱦᱤᱧ ᱫᱷᱟᱹᱨᱛᱤ ᱨᱮᱱ ᱢᱟᱱᱣᱟ ᱠᱷᱩᱫ ᱟᱵᱚ ᱫᱚ ᱟᱯᱱᱟᱨ ᱛᱮ ᱩᱥᱩᱞ ᱥᱟᱱᱟᱭᱮᱫ ᱵᱚᱱᱟ, ᱟᱯᱱᱟᱨ ᱛᱮ ᱞᱩᱴ ᱞᱟᱴ ᱠᱟᱛᱮ ᱥᱮ ᱟᱯᱱᱟᱨ ᱛᱮ ᱮᱴᱟᱜ ᱠᱚ ᱮᱲᱮ ᱠᱟᱛᱮ ᱟᱵᱚ ᱱᱤᱡᱮᱨ ᱛᱮ ᱩᱥᱩᱞ ᱥᱟᱱᱟᱭᱮᱫ ᱵᱚᱱᱟ, ᱟᱵᱚ ᱱᱤᱡᱮᱨ ᱛᱮ ᱦᱟᱨᱟᱜ ᱥᱟᱱᱟᱭᱮᱫ ᱵᱚᱱᱟ, ᱟᱵᱚ ᱱᱤᱡᱮᱨ ᱛᱮ ᱧᱩᱛᱩᱢ, ᱢᱚᱡᱽ ᱧᱩᱛᱩᱢ ᱧᱟᱢᱚᱜ ᱥᱟᱱᱟᱭᱮᱫ ᱵᱚᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱢᱮᱱᱫᱟ ᱡᱮ ᱟᱢ ᱡᱩᱫᱤ ᱱᱤᱫᱷᱟᱹᱱ ᱢᱚᱱ ᱛᱮᱢ ᱛᱟᱲᱟᱢ ᱞᱮᱠᱷᱟᱡ, ᱡᱤᱥᱩ ᱢᱟᱹᱥᱤ ᱪᱮᱫ ᱞᱮᱠᱟ ᱱᱤᱫᱷᱟᱹᱱ ᱢᱚᱱ ᱛᱮ ᱛᱟᱲᱟᱢᱮᱫ ᱠᱟᱱ ᱛᱟᱦᱮᱸ, ᱡᱤᱥᱩ ᱢᱟᱹᱥᱤ ᱪᱮᱫ ᱞᱮᱠᱟ ᱦᱚᱲ ᱠᱚᱭ ᱫᱟᱭᱟᱣᱟᱠᱚ ᱠᱟᱱ, ᱡᱤᱥᱩ ᱢᱟᱹᱥᱤ ᱪᱮᱫ ᱞᱮᱠᱟ ᱦᱚᱲ ᱠᱚᱭ ᱫᱩᱞᱟᱹᱲᱮᱫ ᱠᱚ ᱛᱟᱦᱮᱸ, ᱡᱤᱥᱩ ᱢᱟᱹᱥᱤ ᱪᱮᱫ ᱞᱮᱠᱟ ᱦᱚᱲ ᱠᱚᱭ ᱜᱚᱲᱚ ᱜᱚᱯᱲᱚ ᱟᱠᱚ ᱠᱟᱱ ᱛᱟᱦᱮᱸᱱ, ᱡᱤᱥᱩ ᱢᱟᱹᱥᱤ ᱦᱚᱲ ᱠᱚ ᱥᱚᱸᱜᱮ ᱪᱮᱫ ᱞᱮᱠᱟ ᱠᱷᱩᱥᱤ ᱨᱟᱹᱥᱠᱟᱹ ᱛᱮ ᱛᱟᱦᱮᱱ ᱠᱟᱱ ᱛᱟᱦᱮᱸᱱ, ᱚᱱᱠᱟ ᱢᱚᱱ ᱛᱮ ᱛᱮᱦᱮᱧᱮᱢ ᱪᱟᱞᱟᱜ ᱠᱷᱟᱡ, ᱚᱱᱠᱟ ᱢᱚᱱ ᱛᱮᱢ ᱴᱩᱸᱰᱟᱹᱝ ᱠᱷᱟᱡ ᱱᱚᱣᱟ ᱫᱷᱟᱹᱨᱛᱤ ᱨᱮ, ᱡᱤᱥᱩ ᱢᱟᱹᱥᱤ ᱠᱷᱩᱫ ᱟᱢᱮ ᱩᱥᱩᱞ ᱢᱮᱭᱟ᱾ ᱟᱨ ᱟᱢ ᱮᱲᱮ ᱥᱮᱫ ᱛᱮ ᱡᱩᱫᱤᱢ ᱩᱥᱩᱞᱚᱜ ᱠᱷᱟᱡ, ᱟᱢ ᱛᱮᱢ ᱩᱥᱩᱞᱚᱜ ᱠᱷᱟᱡ, ᱟᱢ ᱫᱚ ᱛᱤᱥ ᱦᱚᱸ ᱵᱟᱢ ᱩᱥᱩᱞᱚᱜᱼᱟ, ᱟᱢ ᱫᱚ ᱛᱤᱥ ᱦᱚᱸ ᱵᱟᱢ ᱦᱟᱨᱟᱜᱼᱟ, ᱥᱮ ᱟᱢ ᱫᱚ ᱡᱟᱦᱟᱱᱟᱜ ᱞᱟᱹᱴᱩ ᱦᱚᱲ ᱥᱮ ᱢᱚᱡᱽ ᱧᱩᱛᱩᱢ ᱧᱟᱢ ᱫᱚ ᱟᱢ ᱛᱮ ᱛᱤᱥ ᱦᱚᱸ ᱵᱟᱢ ᱧᱟᱢᱟ᱾ ᱟᱨ ᱟᱢ ᱛᱮ ᱥᱮ ᱟᱢᱟᱜ ᱫᱷᱚᱨᱚᱢ ᱥᱮᱫ ᱛᱮ ᱟᱢ ᱫᱚ ᱥᱮᱨᱢᱟ ᱨᱟᱡᱽ ᱫᱚ ᱵᱟᱢ ᱧᱟᱢᱟ᱾ ᱢᱮᱱᱠᱷᱟᱱ ᱵᱟᱭᱵᱮᱞ ᱨᱮᱭᱟᱜ ᱫᱷᱚᱨᱚᱢ ᱥᱮᱫ ᱛᱮᱢ ᱪᱟᱞᱟᱣ ᱞᱮᱱᱠᱷᱟᱡ, ᱛᱚ ᱟᱢ ᱞᱟᱹᱜᱤᱫ ᱫᱚ ᱥᱮᱨᱢᱟ ᱨᱟᱡᱽ ᱢᱮᱱᱟᱜᱼᱟ᱾ ᱛᱮᱦᱮᱧ ᱵᱟᱭᱵᱮᱞ ᱜᱮ ᱢᱮᱱᱫᱟ ᱡᱮ ᱚᱠᱚᱭ ᱵᱟᱭᱵᱮᱞ ᱮ ᱟᱸᱡᱚᱢᱮᱫ ᱠᱟᱱ, ᱥᱮ ᱚᱠᱚᱭ ᱵᱟᱭᱵᱮᱞ ᱯᱟᱲᱦᱟᱣᱮᱫ ᱠᱟᱱ, ᱚᱠᱚᱭ ᱵᱟᱭᱵᱮᱞ ᱠᱟᱛᱷᱟ ᱞᱮᱠᱟ ᱪᱟᱞᱟᱜ ᱠᱟᱱ, ᱩᱱᱤ ᱞᱟᱹᱜᱤᱫ ᱜᱮ ᱥᱮᱨᱢᱟ ᱨᱟᱡᱽ ᱫᱚ ᱠᱟᱱᱟ᱾ ᱟᱨ ᱚᱠᱚᱭ ᱵᱟᱭᱵᱮᱞ ᱞᱮᱠᱟ ᱵᱟᱭ ᱪᱟᱞᱟᱜ ᱠᱟᱱ, ᱩᱱᱤ ᱫᱚ ᱥᱮᱨᱢᱟ ᱨᱟᱡᱽ ᱫᱚ ᱵᱟᱝ ᱠᱟᱱᱟ, ᱠᱟᱨᱚᱱ ᱩᱱᱤ ᱞᱟᱹᱜᱤᱫ ᱫᱚ ᱱᱚᱨᱚᱠ ᱥᱮᱸᱜᱮᱞ ᱠᱟᱱᱟ᱾ ᱢᱮᱱᱠᱷᱟᱱ ᱫᱩᱞᱟᱹᱲ ᱵᱚᱭᱦᱟ ᱥᱮ ᱫᱩᱞᱟᱹᱲ ᱟᱸᱡᱚᱢ ᱠᱚ, ᱡᱤᱥᱩ ᱢᱟᱹᱥᱤ ᱫᱚ ᱱᱚᱣᱟ ᱵᱟᱭ ᱠᱷᱚᱡᱚᱜ ᱠᱟᱱᱟ ᱡᱮ ᱟᱢ ᱱᱚᱨᱚᱠ ᱥᱮᱸᱜᱮᱞᱮᱢ ᱪᱟᱞᱟᱜ ᱢᱮᱱᱛᱮ᱾ ᱡᱤᱥᱩ ᱢᱟᱹᱥᱤ ᱠᱷᱚᱡᱚᱜ ᱠᱟᱱᱟ ᱟᱢ ᱵᱟᱧᱪᱟᱜ ᱢᱮᱱᱛᱮ᱾ ᱢᱮᱱᱠᱷᱟᱱ ᱡᱤᱥᱩ ᱢᱟᱹᱥᱤ ᱫᱚ ᱟᱵᱚ ᱪᱚᱭᱮᱥ ᱮ ᱮᱢ ᱠᱟᱜ ᱵᱚᱱᱟ, ᱟᱵᱚ ᱵᱟᱪᱷᱟᱣ ᱞᱟᱹᱜᱤᱫ ᱵᱷᱮᱜᱟᱨ ᱞᱟᱹᱜᱤᱫ ᱪᱚᱭᱮᱥ ᱮ ᱮᱢ ᱠᱟᱜ ᱵᱚᱱᱟ ᱡᱮ ᱟᱢ ᱥᱮᱨᱢᱟ ᱪᱟᱞᱟᱜ ᱥᱟᱱᱟ ᱢᱮ ᱥᱮ ᱱᱚᱨᱚᱠ᱾ ᱮᱱᱛᱮ ᱡᱤᱥᱩ ᱢᱟᱹᱥᱤ ᱫᱚ ᱟᱢ ᱫᱚ ᱵᱟᱭ ᱡᱚᱨᱢᱚᱴᱮ ᱢᱮᱭᱟ, ᱢᱮᱱᱛᱮ ᱡᱤᱥᱩ ᱢᱟᱹᱥᱤ ᱫᱟᱭᱟ ᱠᱟᱜ ᱢᱮᱭᱟ ᱟᱨ ᱫᱩᱞᱟᱹᱲ ᱠᱟᱜ ᱢᱮᱭᱟ᱾ ᱟᱨᱦᱚᱸ ᱵᱚᱱ ᱧᱮᱞ ᱞᱮᱠᱷᱟᱡ ᱠᱟᱹᱛᱩᱠ ᱯᱩᱛᱷᱤ 3 ᱨᱮᱭᱟᱜ 34 ᱨᱮ ᱵᱚᱱ ᱧᱮᱞ ᱠᱷᱟᱡ, ᱱᱚᱰᱮ ᱟᱹᱰᱤ ᱢᱚᱡᱽ ᱠᱟᱛᱷᱟᱭ ᱢᱮᱱᱫᱟ ᱡᱮ, ᱱᱚᱰᱮ ᱢᱮᱱᱫᱟ, ᱟᱢ ᱡᱩᱫᱤ ᱤᱥᱥᱚᱨ ᱨᱮᱱ ᱦᱚᱲ ᱠᱚ ᱡᱩᱫᱤᱢ ᱨᱟᱸᱜᱟᱣ ᱠᱚ ᱠᱟᱱ ᱠᱷᱟᱡ, ᱤᱥᱥᱚᱨ ᱟᱢᱮ ᱨᱟᱸᱜᱟᱣ ᱟᱢᱟ᱾ ᱠᱟᱹᱛᱩᱠ ᱯᱩᱛᱷᱤ ᱵᱚᱱ ᱧᱮᱞᱟ 3 ᱨᱮᱭᱟᱜ 34 ᱨᱮ, ᱱᱚᱰᱮ ᱢᱮᱱᱫᱟ, ᱵᱟᱜᱫᱮᱥ ᱦᱚᱲ ᱫᱚ ᱵᱟᱜᱫᱮᱥᱚᱜ ᱠᱟᱱᱟ, ᱢᱮᱱᱠᱷᱟᱱ ᱱᱤᱫᱷᱟᱹᱱ ᱠᱚᱫᱚᱭ ᱫᱟᱭᱟᱣᱟᱠᱚ ᱠᱟᱱᱟ᱾ ᱛᱮᱦᱮᱧ ᱟᱢ ᱡᱤᱥᱩ ᱢᱟᱹᱥᱤ ᱥᱮᱫ ᱠᱚ ᱫᱟᱭᱟ ᱡᱟᱹᱨᱩᱲᱟᱢ ᱠᱟᱱ ᱠᱷᱟᱡ, ᱛᱚ ᱟᱢ ᱫᱚ ᱱᱤᱫᱷᱟᱹᱱ ᱵᱚᱱᱟᱝ ᱡᱟᱹᱨᱩᱲ ᱛᱟᱢᱟ᱾ ᱵᱟᱜᱫᱮᱥ ᱨᱮᱭᱟᱜ ᱢᱚᱛᱞᱚᱵ, ᱮᱴᱟᱜ ᱤᱝᱞᱤᱥ ᱢᱤᱱᱤᱝ ᱨᱮ ᱧᱮᱞ ᱠᱮᱫᱟ, ᱵᱟᱜᱫᱮᱥ ᱨᱮᱭᱟᱜ ᱢᱚᱛᱞᱚᱵ ᱫᱚ ᱢᱤᱫᱴᱮᱡ ᱦᱮᱴᱨᱮᱰ ᱥᱮ ᱢᱤᱫᱴᱮᱡ ᱨᱟᱸᱜᱟᱣ, ᱢᱟᱱᱮ ᱦᱚᱲᱮᱢ ᱨᱟᱸᱜᱟᱣᱟᱭ ᱠᱟᱱᱟ᱾ ᱯᱟᱥᱮ ᱟᱢᱛᱮ ᱯᱟᱥᱮ ᱟᱹᱰᱤ ᱞᱟᱹᱴᱩ ᱦᱚᱲᱮᱢ ᱦᱩᱭᱱᱟ, ᱟᱨ ᱚᱠᱚᱭ ᱢᱤᱫᱴᱮᱡ ᱨᱮᱸᱜᱮᱡ ᱦᱚᱲ, ᱩᱱᱤ ᱯᱟᱥᱮ ᱟᱢᱟᱜ ᱜᱷᱟᱨᱚᱸᱡᱽ ᱨᱮ ᱠᱟᱹᱢᱤ ᱫᱟ, ᱟᱢ ᱞᱟᱹᱜᱤᱫ ᱠᱟᱹᱢᱤ ᱫᱟ, ᱯᱟᱥᱮ ᱢᱚᱡᱽ ᱵᱟᱭ ᱠᱟᱹᱢᱤ ᱫᱟᱲᱮᱭᱟᱜ ᱠᱟᱱ ᱛᱮ, ᱟᱢ ᱥᱮ ᱩᱱᱤᱢ ᱨᱟᱸᱜᱟᱣ ᱫᱮ, ᱩᱱᱤ ᱯᱟᱥᱮᱢ ᱟᱹᱲᱤᱥ ᱛᱮ, ᱛᱚ ᱩᱱᱨᱮ ᱡᱤᱥᱩ ᱢᱟᱹᱥᱤ ᱟᱢ ᱪᱮᱛᱟᱱ ᱨᱮ ᱨᱟᱸᱜᱟᱣ ᱮ ᱟᱹᱜᱩᱭᱟ, ᱩᱱᱨᱮ ᱡᱤᱥᱩ ᱢᱟᱹᱥᱤ ᱟᱢᱮ ᱨᱟᱸᱜᱟᱣ ᱟᱢᱟ᱾ ᱟᱨ ᱡᱤᱥᱩ ᱢᱟᱹᱥᱤ ᱨᱟᱸᱜᱟᱣ ᱟᱢ ᱠᱷᱟᱡ ᱫᱷᱟᱹᱨᱛᱤ ᱨᱮᱱ ᱦᱚᱲ ᱫᱚ ᱵᱟᱠᱚ ᱫᱩᱞᱟᱹᱲ ᱢᱮᱭᱟ᱾ ᱛᱚ ᱵᱚᱭᱦᱟ, ᱛᱮᱦᱮᱧ ᱱᱚᱣᱟᱧ ᱢᱮᱱᱟ ᱡᱮ ᱥᱚᱥᱛᱚᱨ ᱨᱮ ᱟᱵᱚᱭ ᱢᱮᱛᱟ ᱵᱚᱱ ᱠᱟᱱᱟ ᱡᱮ ᱟᱵᱚ ᱱᱤᱫᱷᱟᱹᱱ ᱢᱚᱱ ᱛᱮ ᱛᱟᱲᱟᱢ ᱦᱩᱭᱩᱜ ᱛᱟᱵᱚᱱᱟ᱾ ᱟᱨᱦᱚᱸ ᱵᱚᱱ ᱧᱮᱞ ᱞᱮᱠᱷᱟᱡ, ᱢᱟᱭᱠᱟ ᱯᱩᱛᱷᱤ ᱨᱮᱵᱚᱱ ᱧᱮᱞ ᱞᱮᱠᱷᱟᱡ, ᱱᱚᱰᱮ ᱢᱮᱱᱫᱟ, ᱢᱟᱭᱠᱟ 6 ᱨᱮᱭᱟᱜ 8 ᱨᱮ ᱢᱮᱱᱫᱟ, ᱩᱱᱤ ᱫᱚᱭ ᱩᱫᱩᱜ ᱟᱠᱟᱣᱟᱫ ᱢᱮᱭᱟ, ᱮ ᱢᱟᱱᱣᱟ, ᱚᱠᱟᱴᱟᱜ ᱫᱚ ᱵᱩᱜᱤ ᱠᱟᱱ, ᱟᱨ ᱯᱨᱚᱵᱷᱩ ᱫᱚ ᱟᱢ ᱴᱷᱮᱱ ᱠᱷᱚᱱ ᱪᱮᱫ ᱮ ᱠᱷᱚᱡᱚᱜ ᱠᱟᱱᱟ? ᱯᱨᱚᱵᱷᱩ ᱡᱤᱥᱩ ᱢᱟᱹᱥᱤ ᱫᱚ ᱟᱵᱚ ᱢᱟᱱᱣᱟ ᱴᱷᱮᱱ ᱠᱷᱚᱱ ᱪᱮᱫ ᱮ ᱠᱷᱚᱡᱚᱜ ᱠᱟᱱᱟ? ᱱᱚᱰᱮ ᱧᱮᱞ ᱢᱮ, ᱟᱢ ᱪᱮᱫ ᱮ ᱢᱮᱛᱟᱢ ᱠᱟᱱᱟ ᱟᱨ ᱤᱧ ᱪᱮᱫ ᱮ ᱢᱮᱛᱟᱹᱧ ᱠᱟᱱᱟ, ᱟᱨ ᱪᱮᱫ ᱮ ᱠᱷᱚᱡᱚᱜ ᱠᱟᱱᱟ ᱟᱵᱚ ᱴᱷᱮᱱ ᱠᱷᱚᱱ? ᱱᱚᱰᱮ ᱢᱮᱱᱫᱟ, ᱦᱩᱠᱟᱜ ᱮᱢ ᱠᱟᱹᱢᱤ, ᱦᱩᱠᱟᱜ ᱚᱠᱟᱴᱟᱜ ᱢᱚᱡᱽ ᱮᱢ ᱠᱟᱹᱢᱤ, ᱚᱱᱟᱭ ᱠᱷᱚᱡᱚᱜ ᱠᱟᱱᱟ᱾ ᱛᱮᱦᱮᱧ ᱦᱚᱲ ᱞᱩᱴ ᱞᱟᱴ ᱫᱚ ᱵᱟᱭ ᱠᱷᱚᱡ, ᱛᱮᱢ ᱠᱟᱹᱢᱤ, ᱚᱱᱟ ᱵᱟᱭ ᱠᱷᱚᱡᱚᱜ ᱠᱟᱱᱟ, ᱦᱩᱠᱟᱜ ᱠᱟᱹᱢᱤ ᱜᱮ ᱠᱷᱚᱡᱚᱜ ᱠᱟᱱᱟ᱾ ᱤᱥᱚᱨ ᱛᱩᱞᱩᱡ ᱱᱤᱫᱷᱟᱹᱱ ᱛᱮᱢ ᱛᱟᱲᱟᱢ, ᱚᱱᱟᱜᱮ ᱠᱷᱚᱡᱚᱜ ᱠᱟᱱᱟ ᱯᱨᱚᱵᱷᱩ ᱡᱤᱥᱩ ᱢᱟᱹᱥᱤ ᱫᱚ᱾ ᱛᱤᱦᱤᱧ ᱟᱢ ᱚᱠᱟ ᱞᱮᱠᱟᱱᱟᱜ ᱢᱚᱱ ᱛᱮᱢ ᱛᱟᱲᱟᱢ ᱮᱫᱟ? ᱫᱩᱞᱟᱹᱲ ᱵᱚᱭᱦᱟ ᱢᱤᱥᱨᱟ ᱠᱚ, ᱛᱤᱦᱤᱧ ᱛᱤᱱᱟᱹᱜ ᱯᱮ ᱟᱸᱡᱚᱢᱮᱫ ᱠᱟᱱ ᱥᱚᱥᱛᱚᱨ ᱠᱟᱛᱷᱟ ᱤᱧᱟᱹᱜ ᱤᱭᱩᱴᱩᱵᱽ ᱪᱮᱱᱮᱞ ᱠᱷᱚᱡ, ᱚᱠᱟ ᱞᱮᱠᱟ ᱢᱚᱱ ᱛᱮᱯᱮ ᱛᱟᱲᱟᱢ ᱮᱫᱟ? ᱫᱮᱞᱟ ᱵᱚᱱ ᱯᱨᱚᱵᱷᱩ ᱡᱤᱥᱩ ᱢᱟᱹᱥᱤ ᱥᱚᱥᱛᱚᱨ ᱨᱮ ᱢᱮᱱ ᱠᱟᱜ ᱞᱮᱠᱟ ᱱᱤᱫᱷᱟᱹᱱ ᱢᱚᱱ ᱛᱮᱵᱚᱱ ᱛᱟᱲᱟᱢ᱾ ᱟᱨ ᱱᱤᱫᱷᱟᱹᱱ ᱢᱚᱱ ᱛᱮ ᱛᱤᱨᱮᱵᱚᱱ ᱛᱟᱲᱟᱢ, ᱪᱮᱫ ᱞᱮᱠᱟ ᱵᱚᱱ ᱛᱟᱲᱟᱢᱟ? ᱛᱤᱨᱮ ᱟᱵᱚ ᱠᱟᱹᱭ ᱠᱚᱵᱚᱱ ᱟᱸᱜᱚᱪ, ᱛᱤᱨᱮ ᱟᱵᱚ ᱡᱤᱥᱩ ᱢᱟᱹᱥᱤ ᱴᱷᱮᱱ ᱵᱚᱱ ᱦᱤᱡᱩᱜ, ᱛᱤᱨᱮ ᱟᱵᱚᱣᱟᱜ ᱠᱟᱹᱭ ᱡᱤᱥᱩ ᱢᱟᱹᱥᱤ ᱴᱷᱮᱱ ᱵᱚᱱ ᱟᱸᱜᱚᱪ, ᱛᱤᱨᱮ ᱟᱵᱚ ᱫᱷᱟᱹᱨᱛᱤ ᱨᱮᱭᱟᱜ ᱠᱟᱹᱭ ᱡᱤᱱᱤᱥ ᱥᱮ ᱠᱟᱹᱭ ᱠᱟᱹᱢᱤ ᱥᱮ ᱵᱟᱹᱲᱤᱡ ᱠᱟᱹᱢᱤ ᱠᱚᱵᱚᱱ ᱵᱟᱹᱜᱤ, ᱟᱨ ᱵᱟᱹᱲᱤᱡ ᱠᱟᱹᱢᱤ ᱠᱚᱵᱚᱱ ᱥᱟᱦᱟ᱾ ᱛᱚᱵᱮ ᱵᱚᱭᱦᱟ, ᱱᱚᱣᱟ ᱜᱤᱧ ᱢᱮᱱ ᱛᱟᱵᱚᱱᱟ ᱢᱩᱪᱟᱹᱫ ᱨᱮ ᱡᱮ ᱟᱵᱚ ᱫᱚ ᱱᱤᱫᱷᱟᱹᱱ ᱢᱚᱱ ᱛᱮ ᱛᱟᱲᱟᱢ ᱦᱩᱭᱩᱜ ᱛᱟᱵᱚᱱᱟ᱾ ᱟᱨ ᱱᱤᱫᱷᱟᱹᱱ ᱢᱚᱱ ᱪᱮᱫ ᱞᱮᱠᱟ ᱵᱚᱱ ᱛᱟᱲᱟᱢᱟ? ᱛᱤᱨᱮ ᱟᱵᱚᱣᱟᱜ ᱠᱟᱹᱭ ᱠᱚᱵᱚᱱ ᱟᱸᱜᱚᱪ, ᱩᱱᱨᱮᱜᱮ ᱡᱤᱥᱩ ᱟᱵᱚ ᱫᱚ ᱱᱤᱫᱷᱟᱹᱱ ᱢᱚᱱ ᱛᱮᱵᱚᱱ ᱛᱟᱲᱟᱢ ᱫᱟᱲᱮᱭᱟᱜᱼᱟ ᱡᱤᱥᱩ ᱢᱟᱹᱥᱤ ᱥᱮᱫ᱾ ᱛᱚ ᱫᱮᱞᱟ ᱵᱚᱱ ᱤᱥᱚᱨᱟᱜ ᱠᱟᱛᱷᱟ ᱵᱚᱱ ᱟᱸᱡᱚᱢ ᱢᱟ ᱟᱨ ᱱᱤᱫᱷᱟᱹᱱ ᱢᱚᱱᱟᱱ ᱵᱚᱱ ᱦᱩᱭᱩᱜ ᱢᱟ᱾ ᱮᱸᱰᱮᱠᱷᱟᱱ ᱡᱤᱥᱩ ᱢᱟᱹᱥᱤ ᱟᱵᱚ ᱟᱹᱥᱩᱞ ᱵᱚᱱᱟ ᱱᱚᱣᱟ ᱫᱷᱟᱹᱨᱛᱤ ᱨᱮ ᱟᱨ ᱡᱤᱥᱩ ᱢᱟᱹᱥᱤ ᱟᱵᱚ ᱥᱮᱨᱢᱟ ᱨᱟᱡᱽ ᱮ ᱤᱫᱤ ᱵᱚᱱᱟ᱾ ᱛᱚ ᱤᱥᱚᱨ ᱟᱵᱚ ᱥᱟᱱᱟᱢ ᱠᱚ ᱜᱚᱲᱚ ᱟᱨ ᱵᱷᱚᱨ ᱵᱚᱱ ᱢᱟ᱾ ᱟᱢᱮᱱ᱾